ᱟᱵᱚ ᱦᱚᱲ ᱦᱚᱯᱚᱱ ᱠᱚᱫᱚ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱢᱮᱱᱟᱜ ᱛᱟᱵᱚᱱᱟ᱾ ᱟᱵᱚ ᱫᱚ ᱵᱚᱸᱜᱟ ᱵᱩᱨᱩ ᱵᱚ ᱥᱮᱵᱟ ᱠᱚᱣᱟ᱾ ᱟᱵᱚᱨᱮᱱ ᱵᱚᱸᱜᱟ ᱵᱩᱨᱩᱣᱟᱜ ᱫᱟᱲᱮ ᱫᱚ ᱫᱷᱤᱨᱤ ᱨᱮ, ᱫᱟᱨᱮ ᱨᱮ, ᱫᱟᱜ ᱨᱮ, ᱫᱟᱨᱦᱟ ᱨᱮ ᱢᱮᱱᱟᱜᱼᱟ ᱢᱮᱱᱛᱮ ᱵᱚ ᱯᱟᱹᱛᱭᱟᱹᱜᱼᱟ᱾ ᱟᱵᱚᱣᱟᱜ ᱯᱟᱹᱛᱭᱟᱹᱣ ᱫᱚ ᱫᱷᱟᱹᱨᱛᱤ ᱨᱮ ᱡᱟᱦᱟᱱᱟᱜ ᱜᱮᱵᱚᱱ ᱧᱮᱞ ᱧᱟᱢᱮᱜᱼᱟ, ᱢᱟᱹᱱᱢᱤ ᱡᱟᱱᱟᱢ ᱢᱮᱥᱟ ᱠᱟᱛᱮ ᱱᱩᱠᱩ ᱵᱚᱸᱜᱟ ᱵᱩᱨᱩ ᱠᱚᱜᱮ ᱥᱤᱨᱤᱡ ᱟᱠᱟᱫᱟ ᱠᱚ᱾ ᱟᱵᱚᱨᱮᱱ ᱵᱚᱸᱜᱟ ᱵᱩᱨᱩ ᱫᱚ ᱚᱠᱟ ᱠᱚᱨᱮ ᱠᱚ ᱛᱟᱦᱮᱱᱟ ᱵᱟᱵᱚ ᱵᱟᱲᱟᱭᱟ, ᱤᱠᱷᱟᱹᱱ ᱱᱤᱱᱟᱹᱜ ᱜᱟᱱ ᱯᱟᱹᱛᱭᱟᱹᱣ ᱫᱚ ᱢᱮᱱᱟᱜ ᱛᱟᱵᱚᱱᱟ ᱡᱮ ᱟᱵᱚᱨᱮᱱ ᱵᱚᱸᱜᱟ ᱵᱩᱨᱩ ᱫᱚ ᱫᱷᱤᱨᱤ ᱠᱟᱯᱟᱴ, ᱫᱷᱤᱨᱤ ᱜᱚᱲ ᱠᱟᱯᱟᱴ ᱡᱷᱤᱡ ᱠᱟᱛᱮ ᱞᱟᱜᱟ ᱠᱟᱛᱮ ᱠᱚ ᱦᱤᱡᱩᱜᱼᱟ᱾ ᱟᱵᱚᱨᱮᱱ ᱵᱚᱸᱜᱟ ᱵᱩᱨᱩ ᱫᱚ ᱦᱟᱹᱛᱤ ᱪᱮᱛᱟᱱ, ᱥᱟᱫᱚᱢ ᱪᱮᱛᱟᱱ ᱛᱮᱠᱚ ᱫᱟᱬᱟᱱᱟ ᱢᱮᱱᱛᱮ ᱯᱟᱹᱛᱭᱟᱹᱣ ᱢᱮᱱᱟᱜ ᱛᱟᱵᱚᱱᱟ᱾ ᱟᱵᱚ ᱫᱚ ᱵᱚᱸᱜᱟ ᱵᱩᱨᱩ ᱠᱚᱫᱚ ᱟᱹᱭᱠᱟᱹᱣ ᱛᱮᱵᱚᱱ ᱴᱷᱤᱠᱟᱹ ᱠᱚᱣᱟ᱾ ᱟᱵᱚᱨᱮᱱ ᱵᱚᱸᱜᱟ ᱵᱩᱨᱩ ᱫᱚ ᱵᱷᱤᱱᱟᱹ ᱵᱷᱤᱱᱟᱹ ᱞᱮᱠᱟᱛᱮ ᱵᱟᱲᱟᱭ ᱧᱟᱢ ᱠᱚᱣᱟ, ᱡᱮᱞᱮᱠᱟ ᱢᱤᱫ ᱫᱚ ᱫᱤᱥᱚᱢ ᱵᱚᱸᱜᱟ, ᱜᱚᱨᱟᱢ ᱵᱚᱸᱜᱟ, ᱵᱩᱨᱩ ᱵᱚᱸᱜᱟ, ᱡᱟᱱᱛᱷᱟᱲ ᱵᱚᱸᱜᱟ, ᱚᱲᱟᱜ ᱵᱚᱸᱜᱟ ᱟᱨ ᱦᱟᱯᱲᱟᱢ ᱵᱚᱸᱜᱟ᱾ ᱟᱫᱚ ᱱᱤᱛᱚᱜ ᱫᱚ ᱵᱩᱨᱩ ᱵᱚᱸᱜᱟ ᱥᱮᱵᱟ᱾ ᱟᱵᱚ ᱥᱟᱱᱛᱟᱲ ᱦᱚᱯᱚᱱ ᱠᱚᱫᱚ ᱥᱟᱱᱟᱢ ᱠᱚᱛᱮ ᱜᱮ ᱵᱩᱨᱩ ᱵᱚᱸᱜᱟ, ᱵᱚᱸᱜᱟ ᱵᱩᱨᱩ ᱥᱮᱵᱟ᱾ ᱨᱤᱠᱟᱹᱭ ᱛᱟᱵᱚᱱᱟᱯᱮ, ᱱᱚᱣᱟ ᱫᱚ ᱦᱩᱭᱩᱜᱼᱟ ᱵᱚᱸᱜᱟ ᱵᱩᱨᱩ ᱥᱮᱵᱟ᱾ ᱟᱵᱚ ᱥᱟᱱᱛᱟᱲ ᱦᱚᱯᱚᱱ ᱠᱚᱫᱚ ᱥᱟᱱᱟᱢ ᱠᱚᱛᱮ ᱵᱚᱸᱜᱟ ᱵᱩᱨᱩ ᱥᱮᱵᱟ ᱨᱮᱱᱟᱜ ᱟᱹᱨᱤ ᱢᱮᱱᱟᱜ ᱛᱟᱵᱚᱱᱟ᱾ ᱜᱚᱨᱟᱢ ᱵᱚᱸᱜᱟ ᱠᱚ ᱫᱚ ᱟᱹᱛᱩ ᱡᱟᱠᱟᱛ ᱦᱚᱲ ᱛᱟᱦᱮᱸ ᱠᱟᱛᱮ ᱵᱚᱱ ᱥᱮᱵᱟ ᱠᱚᱣᱟ᱾ ᱚᱲᱟᱜ ᱵᱚᱸᱜᱟ ᱠᱚᱫᱚ ᱵᱷᱟᱭᱟᱛ ᱨᱤᱱ ᱡᱚᱛᱚ ᱦᱚᱲ ᱡᱚᱴᱟᱣ ᱠᱟᱛᱮ ᱵᱚᱱ ᱥᱮᱵᱟ ᱠᱚᱣᱟ᱾ ᱵᱩᱨᱩ ᱵᱚᱸᱜᱟ ᱥᱮ ᱡᱟᱱᱛᱷᱟᱲ ᱵᱚᱸᱜᱟ ᱠᱚᱦᱚᱸ ᱛᱤᱱᱟᱹᱜ ᱜᱟᱱ ᱟᱹᱛᱩ ᱨᱤᱱ ᱦᱚᱲ ᱠᱚ ᱛᱟᱦᱮᱸ ᱠᱟᱛᱮ ᱥᱮᱵᱟ ᱠᱚᱣᱟ᱾ ᱦᱟᱯᱲᱟᱢ ᱠᱚ ᱚᱲᱟᱜ ᱨᱤᱱ ᱦᱚᱲ ᱠᱚ ᱛᱟᱦᱮᱸ ᱠᱟᱛᱮ ᱵᱚᱱ ᱥᱮᱵᱟ ᱠᱚᱣᱟ᱾ ᱟᱨ ᱟᱵᱚ ᱫᱚ ᱮᱠᱞᱟ ᱮᱠᱞᱟ ᱵᱚᱸᱜᱟ ᱥᱮᱵᱟ ᱨᱮᱱᱟᱜ ᱟᱹᱨᱤ ᱫᱚ ᱵᱟᱹᱱᱩᱜ ᱛᱟᱵᱚᱱᱟ᱾ ᱵᱚᱸᱜᱟ ᱥᱮᱵᱟ ᱞᱟᱹᱜᱤᱫ ᱛᱮᱫᱚ ᱱᱟᱭᱠᱮ ᱢᱮᱱᱟᱜ ᱠᱚ ᱛᱟᱵᱚᱱᱟ᱾ ᱟᱵᱚ ᱫᱚ ᱟᱹᱛᱩ ᱨᱮᱱ ᱵᱚᱸᱜᱟ ᱵᱩᱨᱩ ᱫᱚ ᱡᱟᱦᱮᱨ ᱨᱮᱵᱚ ᱥᱮᱵᱟ ᱠᱚᱣᱟ᱾ ᱡᱟᱦᱮᱨ ᱨᱮᱫᱚ ᱵᱟᱦᱟ ᱟᱨ ᱢᱟᱜ ᱢᱚᱬᱮ ᱵᱚᱸᱜᱟ ᱡᱚᱦᱚᱜ ᱵᱚᱱ ᱥᱮᱵᱟ ᱠᱚᱣᱟ᱾ ᱢᱟᱜᱽ ᱥᱤᱢ, ᱜᱚᱴ ᱵᱚᱸᱜᱟ, ᱟᱥᱟᱲᱤᱭᱟᱹ, ᱮᱨᱚᱜ ᱮᱢᱟᱱ ᱵᱚᱸᱜᱟ ᱠᱚᱫᱚ ᱡᱟᱸᱜᱮ ᱨᱮᱫᱚ ᱵᱟᱝ ᱵᱚᱱ ᱵᱚᱸᱜᱟ ᱠᱚᱣᱟ᱾ ᱚᱱᱟ ᱠᱚ ᱵᱚᱸᱜᱟ ᱞᱟᱹᱜᱤᱫ ᱫᱚ ᱴᱷᱟᱶ ᱢᱮᱱᱟᱜᱼᱟ᱾ ᱡᱟᱦᱮᱨ ᱫᱚ ᱟᱹᱛᱩ ᱡᱟᱠᱟᱛ ᱨᱮᱱ ᱦᱚᱲ ᱠᱚᱣᱟᱜ ᱵᱚᱸᱜᱟ ᱴᱷᱟᱶ ᱠᱟᱱᱟ᱾ ᱡᱟᱦᱮᱨ ᱨᱮᱜᱮ ᱟᱹᱛᱩ ᱵᱷᱤᱛᱨᱤ ᱨᱮᱱ ᱥᱟᱱᱟᱢ ᱵᱚᱸᱜᱟ ᱠᱚ ᱵᱚᱱ ᱛᱷᱟᱯᱚᱱ ᱠᱟᱛᱮ ᱵᱚ ᱫᱮᱵᱟ ᱥᱮᱵᱟ ᱠᱚᱣᱟ᱾ ᱛᱤᱱᱟᱹᱜ ᱜᱟᱱ ᱵᱚᱸᱜᱟ ᱵᱩᱨᱩ ᱫᱚ ᱥᱩᱨ ᱥᱩᱯᱩᱨ ᱛᱟᱦᱮᱱ ᱵᱟᱝᱠᱚ ᱜᱟᱯᱟᱱ ᱛᱮ, ᱚᱱᱟᱛᱮ ᱡᱟᱦᱮᱨ ᱫᱚ ᱢᱟᱨᱟᱝ ᱜᱮ ᱛᱟᱵᱚᱱᱟ᱾ ᱡᱟᱦᱮᱨ ᱨᱮᱫᱚ ᱵᱚᱸᱜᱟ ᱵᱩᱨᱩ ᱥᱟᱶᱛᱮ ᱢᱟᱹᱱᱢᱤ ᱠᱚᱦᱚᱸ ᱮᱱᱮᱡ ᱥᱮᱨᱮᱧ, ᱚᱱᱟ ᱠᱷᱟᱹᱛᱤᱨ ᱡᱟᱦᱮᱨ ᱫᱚ ᱢᱟᱨᱟᱝ ᱜᱮ ᱞᱟᱹᱠᱛᱤ ᱠᱟᱱᱟ᱾ ᱟᱵᱚ ᱥᱟᱱᱛᱟᱲ ᱠᱚᱫᱚ ᱵᱚᱸᱜᱟ ᱧᱩᱛᱩᱢ ᱛᱮ ᱫᱷᱤᱨᱤ ᱯᱟᱥᱟᱱ ᱵᱤᱫ ᱠᱟᱛᱮ ᱚᱱᱟ ᱥᱟᱢᱟᱝ ᱨᱮ ᱜᱚᱸᱰ ᱨᱮᱵᱚᱱ ᱵᱚᱸᱜᱟ ᱵᱩᱨᱩᱭᱟ᱾ ᱵᱚᱸᱜᱟ ᱵᱩᱨᱩ ᱨᱮᱱ ᱫᱟᱲᱮ ᱠᱚ᱾ ᱟᱵᱚ ᱥᱟᱱᱛᱟᱲ ᱦᱚᱯᱚᱱ ᱠᱚᱫᱚ ᱟᱹᱰᱤ ᱞᱮᱠᱟᱱ ᱵᱚᱸᱜᱟ ᱢᱮᱱᱟᱜ ᱠᱚ ᱛᱟᱵᱚᱱᱟ ᱟᱨ ᱵᱷᱤᱱᱟᱹ ᱵᱷᱤᱱᱟᱹ ᱵᱚᱸᱜᱟ ᱨᱮᱱ ᱵᱷᱤᱱᱟᱹ ᱵᱷᱤᱱᱟᱹ ᱫᱟᱲᱮ ᱦᱚᱸ ᱢᱮᱱᱟᱜ ᱠᱚᱣᱟ᱾ ᱟᱵᱚ ᱫᱚ ᱵᱚᱸᱜᱟ ᱠᱚᱫᱚ ᱡᱤᱵᱽ ᱡᱤᱭᱟᱹᱞᱤ ᱥᱮ ᱫᱟᱨᱮ ᱠᱚ, ᱡᱤᱵᱽ ᱡᱤᱭᱟᱹᱞᱤ ᱫᱟᱨᱮ ᱠᱚᱣᱟᱜ ᱢᱟᱭᱟᱢ ᱡᱚᱨᱚ ᱠᱟᱛᱮ ᱠᱚ ᱥᱮᱵᱟ ᱠᱚᱣᱟ ᱟᱨ ᱚᱱᱟ ᱥᱟᱶᱛᱮ ᱡᱚ ᱵᱟᱦᱟ ᱥᱟᱠᱟᱢ ᱮᱢᱟᱱ ᱠᱚᱦᱚᱸ ᱠᱚ ᱵᱚᱸᱜᱟ ᱧᱩᱛᱩᱢ ᱛᱮᱵᱚᱱ ᱮᱢ ᱪᱟᱞᱟ᱾ ᱦᱚᱞᱚᱝ ᱛᱮ ᱜᱳᱞ ᱥᱮ ᱯᱩᱱ ᱠᱚᱬ ᱚᱲᱟᱜ ᱞᱮᱠᱟ ᱠᱷᱚᱱ ᱵᱮᱱᱟᱣ ᱠᱟᱛᱮ ᱚᱱᱟ ᱛᱟᱞᱟᱨᱮ ᱟᱫᱣᱟ ᱪᱟᱣᱞᱮ ᱯᱩᱸᱡᱤ ᱫᱚᱦᱚ ᱠᱟᱛᱮ ᱥᱩᱱᱩᱢ ᱥᱤᱸᱫᱩᱨ ᱴᱤᱰᱟᱹᱜ ᱠᱟᱛᱮ ᱵᱚᱸᱜᱟ ᱵᱩᱨᱩ ᱫᱚᱵᱚᱱ ᱥᱮᱵᱟ ᱠᱚᱣᱟ᱾ ᱤᱱᱟᱹ ᱛᱟᱭᱚᱢ ᱢᱮᱱᱟᱜᱼᱟ ᱯᱚᱨᱚᱵᱽ ᱯᱩᱱᱟᱹᱭ ᱨᱮᱱᱟᱜ ᱪᱤᱱᱦᱟᱹ ᱟᱨ ᱧᱩᱛᱩᱢ ᱠᱚ᱾ ᱟᱵᱚ ᱥᱟᱱᱛᱟᱲ ᱥᱮ ᱦᱚᱲ ᱦᱚᱯᱚᱱ ᱠᱚᱫᱚ ᱱᱟᱣᱟ ᱞᱩᱜᱽᱲᱤ ᱞᱟᱯᱚ ᱠᱚ ᱦᱚᱨᱚᱜ ᱵᱟᱸᱫᱮ ᱠᱟᱛᱮ ᱵᱚᱸᱜᱟ ᱵᱩᱨᱩ ᱥᱮᱵᱟ ᱠᱟᱛᱮ ᱨᱟᱹᱥᱠᱟᱹ ᱡᱚᱝ, ᱮᱱᱮᱡ ᱡᱚᱝ ᱟᱨ ᱡᱚᱢ ᱧᱩ ᱨᱮᱱᱟᱜ ᱥᱮᱨᱣᱟ ᱢᱮᱱᱟᱜ ᱛᱟᱵᱚᱱᱟ᱾ ᱚᱱᱟᱛᱮ ᱯᱚᱨᱚᱵᱽ ᱵᱚ ᱢᱮᱛᱟᱜ ᱠᱟᱱᱟ᱾ ᱟᱵᱚ ᱥᱟᱱᱛᱟᱲ ᱥᱮ ᱦᱚᱲ ᱦᱚᱯᱚᱱ ᱠᱚᱫᱚ ᱵᱚᱸᱜᱟ ᱠᱷᱟᱱ ᱜᱮᱵᱚᱱ ᱯᱚᱨᱚᱵᱚᱜᱼᱟ ᱟᱨ ᱯᱚᱨᱚᱵᱽ ᱠᱷᱟᱱ ᱜᱮᱵᱚᱱ ᱵᱚᱸᱜᱟᱜᱼᱟ᱾ ᱚᱱᱟᱛᱮ ᱯᱚᱨᱚᱵᱽ ᱯᱩᱱᱟᱹᱭ ᱨᱮᱱᱟᱜ ᱟᱨ ᱵᱚᱸᱜᱟ ᱨᱮᱱᱟᱜ ᱧᱩᱛᱩᱢ ᱠᱚ ᱢᱤᱫ ᱵᱟᱨ ᱫᱚ ᱢᱤᱫ ᱞᱮᱠᱟ ᱜᱮᱭᱟ᱾ ᱡᱮᱞᱮᱠᱟ, ᱵᱟᱦᱟ ᱨᱮᱫᱚ ᱱᱟᱣᱟ ᱥᱟᱠᱟᱢ, ᱱᱟᱣᱟ ᱵᱟᱦᱟ, ᱱᱟᱣᱟ ᱮᱢ ᱪᱟᱞ ᱠᱟᱛᱮ ᱠᱚ ᱵᱚᱸᱜᱟᱭᱟ ᱟᱨ ᱤᱱᱟᱹ ᱞᱟᱥᱟᱲᱦᱮᱫ ᱛᱮ ᱵᱚ ᱯᱚᱨᱚᱵᱚᱜᱼᱟ᱾ ᱱᱚᱣᱟ ᱫᱚ ᱟᱹᱛᱩ ᱡᱟᱠᱟᱛ ᱨᱮᱱᱟᱜ ᱯᱚᱨᱚᱵᱽ ᱠᱟᱱᱟ᱾ ᱢᱟᱜ ᱢᱚᱬᱮ, ᱱᱚᱣᱟ ᱡᱚᱦᱚᱜ ᱫᱮᱵᱟ ᱥᱮᱵᱟ ᱠᱟᱛᱮ ᱠᱚ ᱢᱟᱜ ᱢᱚᱬᱮᱜᱼᱟ᱾ ᱱᱚᱣᱟ ᱫᱚ ᱟᱹᱛᱩ ᱡᱟᱠᱟᱛ ᱨᱮᱱᱟᱜ ᱯᱚᱨᱚᱵᱽ ᱠᱟᱱᱟ, ᱥᱚᱦᱨᱟᱭ᱾ ᱱᱚᱣᱟ ᱡᱚᱦᱚᱜ ᱫᱚ ᱜᱚᱴ ᱵᱚᱱ ᱵᱚᱸᱜᱟᱜᱼᱟ᱾ ᱱᱤᱭᱟᱹ ᱨᱮᱜᱮ ᱚᱲᱟᱜ ᱨᱮᱱ ᱵᱚᱸᱜᱟ ᱵᱩᱨᱩ ᱠᱚᱦᱚᱸ ᱠᱚ ᱫᱮᱵᱟ ᱥᱮᱵᱟ ᱠᱚᱣᱟ ᱟᱨ ᱱᱤᱭᱟᱹ ᱨᱮᱜᱮ ᱟᱵᱚ ᱥᱟᱶᱛᱮ ᱜᱟᱹᱭ ᱰᱟᱝᱨᱟ ᱠᱚᱦᱚᱸ ᱵᱚ ᱨᱟᱹᱥᱠᱟᱹ ᱦᱚᱪᱚ ᱠᱚᱣᱟ᱾ ᱱᱚᱣᱟ ᱜᱮ ᱥᱚᱦᱨᱟᱭ ᱯᱚᱨᱚᱵᱽ ᱫᱚ᱾ ᱱᱚᱣᱟ ᱦᱚᱸ ᱟᱹᱛᱩ ᱡᱟᱠᱟᱛ ᱨᱮᱱᱟᱜ ᱯᱚᱨᱚᱵᱽ ᱠᱟᱱᱟ᱾ ᱥᱟᱠᱨᱟᱛ᱾ ᱱᱚᱣᱟ ᱡᱚᱦᱚᱜ ᱫᱚ ᱚᱲᱟᱜ ᱚᱲᱟᱜ ᱡᱮ ᱡᱟᱦᱟᱨ ᱦᱟᱯᱲᱟᱢ ᱠᱚᱠᱚ ᱥᱮᱵᱟ ᱠᱚᱣᱟ᱾ ᱱᱚᱣᱟ ᱯᱚᱨᱚᱵᱽ ᱫᱚ ᱡᱮ ᱡᱟᱦᱟᱨ ᱵᱚ ᱢᱟᱱᱟᱣᱟ, ᱤᱠᱷᱟᱹᱱ ᱫᱤᱥᱚᱢ ᱦᱚᱲᱟᱜ ᱯᱚᱨᱚᱵᱽ ᱠᱟᱱᱟ᱾ ᱱᱚᱣᱟ ᱥᱟᱠᱨᱟᱛ ᱛᱟᱞᱟ ᱛᱮᱜᱮ ᱢᱟᱨᱮ ᱥᱮᱨᱢᱟ ᱫᱚᱠᱚ ᱵᱤᱫᱟᱹᱭᱟ ᱟᱨ ᱱᱟᱣᱟ ᱥᱮᱨᱢᱟ ᱫᱚᱠᱚ ᱟᱛᱟᱝ ᱫᱟᱨᱟᱢᱟ᱾ ᱯᱟᱛᱟ᱾ ᱱᱚᱣᱟ ᱵᱚᱸᱜᱟ ᱫᱚ ᱢᱤᱫ ᱵᱟᱨ ᱯᱟᱹᱨᱤᱥ ᱨᱮᱱ ᱜᱩᱥᱴᱤ ᱵᱷᱟᱭᱟᱛ ᱠᱚ ᱵᱚᱸᱜᱟᱜᱼᱟ᱾ ᱯᱟᱛᱟ ᱵᱚᱸᱜᱟ ᱨᱮᱦᱚᱸ ᱱᱟᱣᱟ ᱥᱟᱠᱟᱢ, ᱱᱟᱣᱟ ᱵᱟᱦᱟ, ᱱᱟᱣᱟ ᱡᱚ ᱠᱚ ᱡᱚᱢᱟ, ᱡᱚ ᱠᱚ ᱵᱚᱸᱜᱟᱭᱟ᱾ ᱠᱟᱨᱟᱢ᱾ ᱠᱟᱨᱟᱢ ᱵᱚᱸᱜᱟ ᱫᱚ ᱵᱟᱨ ᱞᱮᱠᱟᱱᱟ᱾ ᱢᱤᱫ ᱵᱟᱨ ᱯᱟᱹᱨᱤᱥ ᱨᱮᱱ ᱦᱚᱲ ᱜᱩᱥᱴᱤ ᱵᱷᱟᱭᱟᱛ ᱛᱮᱠᱚ ᱵᱚᱸᱜᱟᱜᱼᱟ ᱟᱨ ᱫᱚᱥᱟᱨ ᱫᱚ ᱟᱹᱛᱩ ᱡᱟᱠᱟᱛ ᱦᱚᱲ ᱛᱮᱠᱚ ᱠᱟᱨᱟᱢᱚᱜᱼᱟ᱾ ᱠᱟᱨᱟᱢ ᱵᱚᱸᱜᱟ ᱫᱚ ᱥᱩᱠ ᱥᱟᱦᱟᱨ ᱟᱨ ᱱᱤᱨᱟᱹᱭ ᱛᱮ ᱛᱟᱦᱮᱱ ᱞᱟᱹᱜᱤᱫ ᱛᱮᱠᱚ ᱵᱚᱸᱜᱟ ᱵᱩᱨᱩᱜᱼᱟ᱾ ᱠᱟᱨᱟᱢ ᱨᱮᱫᱚ ᱮᱱᱮᱡ ᱥᱮᱨᱮᱧ ᱟᱛᱮ ᱠᱚ ᱨᱟᱹᱥᱠᱟᱹ ᱡᱚᱝᱟ᱾ ᱟᱪᱪᱷᱟ, ᱱᱤᱱᱟᱹᱜ ᱫᱷᱟᱹᱨᱤᱡ ᱜᱮ᱾